ᱱᱚᱣᱟ ᱫᱩᱱᱤᱭᱟᱹ ᱨᱮ ᱵᱚᱭᱦᱟ ᱟᱫᱷᱤᱠᱛᱟᱨ ᱦᱚᱲ ᱢᱟᱱᱮ ᱮᱴᱟᱜ ᱦᱚᱲ ᱜᱮᱠᱚ ᱧᱮᱞ ᱵᱟᱲᱟ ᱠᱚᱣᱟ ᱡᱮ ᱱᱩᱭ ᱫᱚ ᱦᱟᱱᱟᱭ ᱠᱟᱹᱢᱤᱭᱮᱫᱟ ᱥᱮ ᱱᱚᱣᱟᱭ ᱠᱟᱹᱢᱤᱭᱮᱫᱟ ᱥᱮ ᱱᱩᱭ ᱫᱚᱭ ᱦᱟᱝᱠᱟᱱ ᱜᱮᱭᱟ ᱥᱮ ᱱᱚᱝᱠᱟᱱ ᱜᱮᱭᱟ᱾ ᱡᱩᱫᱤ ᱵᱚᱭᱦᱟ ᱱᱚᱝᱠᱟ ᱜᱮ ᱟᱢ ᱦᱚᱸ ᱮᱴᱟᱜ ᱦᱚᱲᱮᱢ ᱧᱮᱞ ᱵᱟᱲᱟᱭᱮᱫ ᱠᱚᱣᱟ, ᱛᱚᱵᱮ ᱠᱷᱟᱱ ᱱᱚᱣᱟ ᱵᱷᱤᱰᱤᱭᱳ ᱫᱚ ᱟᱢ ᱞᱟᱹᱜᱤᱫ ᱠᱟᱱ ᱜᱮᱭᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱚᱱᱠᱟ ᱜᱮ ᱢᱤᱫᱴᱮᱡ ᱠᱩᱲᱤ ᱫᱤᱱᱟᱹᱢ ᱦᱤᱞᱳᱜ ᱢᱚᱱᱫᱤᱨ ᱮ ᱪᱟᱞᱟᱜ ᱠᱟᱱ ᱛᱟᱦᱮᱱᱟ, ᱢᱟᱱᱮ ᱢᱤᱫ ᱫᱤᱱ ᱦᱚᱸ ᱵᱟᱭ ᱵᱟᱫᱮᱫ ᱠᱟᱱ ᱛᱟᱦᱮᱱᱟ᱾ ᱩᱱᱤᱭᱟᱜ ᱨᱩᱴᱤᱱ ᱛᱟᱦᱮᱸ ᱠᱟᱱ ᱛᱟᱭᱟ ᱵᱚᱞᱮ ᱫᱤᱱ ᱨᱮ ᱢᱤᱫ ᱫᱚᱢ ᱫᱚ ᱢᱚᱱᱫᱤᱨ ᱮ ᱪᱟᱞᱟᱜ ᱜᱮᱭᱟ᱾ ᱛᱚᱵᱮ ᱠᱷᱟᱱ ᱢᱤᱫ ᱫᱤᱱ ᱚᱱᱠᱟ ᱜᱮ ᱢᱚᱱᱫᱤᱨ ᱮ ᱪᱟᱞᱟᱣ ᱠᱟᱱ ᱛᱟᱦᱮᱱᱟ᱾ ᱟᱫᱚ ᱚᱱᱟ ᱢᱚᱱᱫᱤᱨ ᱨᱮ ᱪᱟᱞᱟᱣ ᱠᱟᱛᱮ ᱧᱮᱞᱮᱫ ᱠᱚᱣᱟ ᱡᱮ ᱚᱠᱚᱭ ᱫᱚ ᱴᱟᱥ ᱮ ᱜᱟᱛᱮᱜ ᱠᱟᱱᱟ, ᱚᱠᱚᱭ ᱫᱚ ᱢᱳᱵᱟᱭᱤᱞ ᱛᱮ ᱜᱟᱞᱢᱟᱨᱟᱜ ᱠᱟᱱᱟ, ᱚᱠᱚᱭ ᱫᱚ ᱤᱱᱴᱟᱨᱱᱮᱴ ᱨᱮ ᱵᱤᱡᱤ ᱢᱮᱱᱟᱭᱟ᱾ ᱢᱟᱱᱮ ᱢᱚᱱᱫᱤᱨ ᱞᱮᱠᱟ ᱜᱮ ᱵᱟᱝ ᱟᱹᱭᱠᱟᱹᱜ ᱠᱟᱱ ᱛᱟᱦᱮᱱᱟ᱾ ᱟᱫᱚ ᱩᱱᱤ ᱠᱩᱲᱤ ᱯᱩᱡᱟᱨᱤ ᱴᱷᱮᱡ ᱪᱟᱞᱟᱣ ᱮᱱᱟ ᱟᱨᱮ ᱢᱮᱛᱟᱭ ᱠᱟᱱᱟ ᱡᱮ ᱱᱚᱣᱟ ᱢᱚᱱᱫᱤᱨ ᱫᱚ ᱤᱧ ᱢᱚᱱᱫᱤᱨ ᱞᱮᱠᱟ ᱜᱮ ᱵᱟᱹᱧ ᱟᱹᱭᱠᱟᱹᱣ ᱮᱫᱟ᱾ ᱟᱫᱚ ᱩᱱ ᱥᱚᱢᱚᱭ ᱩᱱᱤ ᱯᱩᱡᱟᱨᱤ ᱢᱮᱛᱟᱭ ᱠᱟᱱᱟ, ᱪᱮᱫᱟᱜ, ᱱᱚᱝᱠᱟ ᱫᱚ ᱪᱮᱫᱟᱜ ᱮᱢ ᱟᱹᱭᱠᱟᱹᱣ ᱮᱫᱟ? ᱟᱫᱚ ᱩᱱ ᱥᱚᱢᱚᱭ ᱩᱱᱤ ᱠᱩᱲᱤᱭ ᱢᱮᱱᱫᱟ, ᱪᱮᱫᱟᱜ ᱥᱮ ᱮᱱᱛᱮᱫ ᱱᱚᱣᱟ ᱢᱚᱱᱫᱤᱨ ᱨᱮ ᱚᱠᱚᱭ ᱫᱚᱧ ᱧᱮᱞᱮᱫ ᱠᱚᱣᱟ ᱴᱟᱥᱮ ᱜᱟᱛᱮᱜ ᱠᱟᱱᱟ, ᱚᱠᱚᱭ ᱫᱚ ᱢᱳᱵᱟᱭᱤᱞ ᱛᱮ ᱜᱟᱞᱢᱟᱨᱟᱜ ᱠᱟᱱᱟ, ᱚᱠᱚᱭ ᱫᱚ ᱤᱱᱴᱟᱨᱱᱮᱴ ᱨᱮ ᱵᱤᱡᱤ ᱢᱮᱱᱟᱭᱟ᱾ ᱟᱫᱚ ᱱᱚᱝᱠᱟ ᱫᱚ ᱪᱮᱫᱟᱜ ᱦᱩᱭᱩᱜ ᱠᱟᱱᱟ? ᱟᱫᱚ ᱩᱱ ᱥᱚᱢᱚᱭ ᱩᱱᱤ ᱯᱩᱡᱟᱨᱤᱭ ᱢᱮᱛᱟᱭ ᱠᱟᱱᱟ, ᱱᱚᱣᱟ ᱨᱮᱭᱟᱜ ᱡᱚᱵᱟᱵ ᱫᱚ ᱜᱟᱯᱟᱧ ᱮᱢᱟᱢᱟ᱾ ᱜᱟᱯᱟ ᱦᱤᱡᱩᱜ ᱢᱮ ᱟᱨ ᱜᱟᱯᱟᱧ ᱞᱟᱹᱭ ᱟᱢᱟ ᱡᱮ ᱱᱚᱣᱟ ᱢᱚᱱᱫᱤᱨ ᱨᱮ ᱟᱢ ᱱᱚᱝᱠᱟ ᱫᱚ ᱪᱮᱫᱟᱜ ᱮᱢ ᱟᱹᱭᱠᱟᱹᱣ ᱮᱫᱟ᱾ ᱟᱫᱚᱭ ᱢᱮᱛᱟᱭ ᱠᱟᱱᱟ ᱡᱮ ᱜᱟᱯᱟᱢ ᱦᱤᱡᱩᱜᱼᱟ ᱵᱟᱝ, ᱩᱱ ᱥᱚᱢᱚᱭ ᱢᱤᱫ ᱞᱚᱴᱟ ᱫᱟᱜ ᱮᱢ ᱟᱹᱜᱩ ᱛᱚᱨᱟᱭᱟ ᱟᱨ ᱛᱟᱲᱟᱢ ᱛᱮᱜᱮᱢ ᱦᱤᱡᱩᱜᱼᱟ᱾ ᱟᱨ ᱧᱮᱞ ᱢᱮ ᱚᱱᱟ ᱞᱚᱴᱟ ᱨᱮᱭᱟᱜ ᱫᱟᱜ ᱡᱮᱢᱚᱱ ᱢᱤᱫ ᱴᱷᱚᱯ ᱦᱚᱸ ᱵᱟᱝ ᱦᱤᱨᱤᱡᱚᱜ᱾ ᱛᱚᱵᱮ ᱵᱚᱭᱦᱟ ᱱᱚᱝᱠᱟᱭ ᱞᱟᱹᱭ ᱤᱫᱤ ᱠᱷᱟᱡ ᱩᱱᱤ ᱠᱩᱲᱤ ᱫᱚᱥᱟᱨ ᱦᱤᱞᱳᱜ ᱢᱤᱫ ᱞᱚᱴᱟ ᱫᱟᱜ ᱮ ᱵᱷᱚᱨᱟᱣ ᱠᱮᱫᱟ ᱟᱨ ᱢᱚᱱᱫᱤᱨ ᱛᱮᱭ ᱤᱫᱤ ᱠᱮᱫᱟ᱾ ᱢᱚᱱᱫᱤᱨ ᱡᱚᱠᱷᱚᱱᱮ ᱛᱤᱭᱳᱜ ᱠᱮᱫᱟ, ᱟᱫᱚ ᱩᱱᱤ ᱯᱩᱡᱟᱨᱤᱭ ᱢᱮᱛᱟᱭ ᱠᱟᱱᱟ, ᱱᱚᱣᱟ ᱢᱚᱱᱫᱤᱨ ᱨᱮ ᱵᱟᱨ ᱫᱚᱢ ᱟᱹᱪᱩᱨᱚᱜ ᱢᱮ ᱟᱨ ᱱᱚᱰᱮ ᱦᱤᱡᱩᱜ ᱢᱮ ᱤᱧ ᱴᱷᱮᱡ᱾ ᱛᱚᱵᱮ ᱵᱚᱭᱦᱟ ᱩᱱᱤ ᱠᱩᱲᱤ ᱚᱱᱟ ᱢᱚᱱᱫᱤᱨ ᱨᱮ ᱵᱟᱨ ᱫᱚᱢᱮ ᱟᱹᱪᱩᱨ ᱮᱱᱟ ᱟᱨ ᱩᱱᱤ ᱯᱩᱡᱟᱨᱤ ᱴᱷᱮᱡ ᱚᱱᱟ ᱞᱚᱴᱟ ᱫᱟᱜ ᱮ ᱤᱫᱤ ᱠᱮᱫᱟ᱾ ᱟᱫᱚ ᱩᱱᱤ ᱯᱩᱡᱟᱨᱤ ᱢᱮᱛᱟᱭ ᱠᱟᱱᱟ ᱡᱮ ᱚᱲᱟᱜ ᱠᱷᱚᱡ ᱢᱚᱱᱫᱤᱨ ᱫᱷᱟᱹᱵᱤᱡ ᱟᱢᱮᱢ ᱦᱮᱡ ᱮᱱᱟ ᱛᱤᱦᱤᱧ, ᱟᱫᱚ ᱚᱲᱟᱜ ᱠᱷᱚᱡ ᱱᱚᱣᱟ ᱢᱚᱱᱫᱤᱨ ᱫᱷᱟᱹᱵᱤᱡ ᱟᱢ ᱪᱮᱫ ᱮᱢ ᱧᱮᱞ ᱠᱮᱫᱟ ᱦᱚᱨ ᱨᱮ ᱥᱮ ᱱᱚᱣᱟ ᱢᱚᱱᱫᱤᱨ ᱨᱮ? ᱟᱫᱚ ᱩᱱ ᱥᱚᱢᱚᱭ ᱠᱩᱲᱤᱭ ᱢᱮᱱᱫᱟ ᱡᱮ ᱪᱮᱫ ᱦᱚᱸ ᱵᱟᱹᱧ ᱧᱮᱞ ᱞᱮᱫᱟ, ᱪᱮᱫᱟᱜ ᱥᱮ ᱮᱱᱛᱮᱫ ᱤᱧᱟᱹᱜ ᱫᱷᱮᱭᱟᱱ ᱢᱟ ᱥᱟᱱᱟᱢ ᱱᱚᱣᱟ ᱞᱚᱴᱟ ᱨᱮᱭᱟᱜ ᱫᱟᱜ ᱨᱮᱜᱮ ᱛᱟᱦᱮᱸ ᱠᱟᱱᱟ, ᱯᱟᱥᱮᱡ ᱦᱤᱨᱤᱡᱚᱜ ᱛᱤᱧ, ᱚᱱᱟᱛᱮ ᱚᱲᱟᱜ ᱠᱷᱚᱡ ᱱᱚᱣᱟ ᱢᱚᱱᱫᱤᱨ ᱦᱤᱡᱩᱜ ᱫᱷᱟᱹᱵᱤᱡ ᱪᱮᱫ ᱦᱚᱸ ᱵᱟᱹᱧ ᱧᱮᱞ ᱞᱮᱫᱟ ᱦᱚᱨ ᱨᱮ᱾ ᱟᱫᱚ ᱩᱱ ᱥᱚᱢᱚᱭ ᱩᱱᱤ ᱯᱩᱡᱟᱨᱤᱭ ᱢᱮᱱᱫᱟ, ᱴᱷᱤᱠ ᱱᱚᱣᱟ ᱥᱚᱝᱥᱟᱨ ᱨᱮ ᱦᱚᱲ ᱥᱟᱞᱟᱜ ᱦᱚᱸ ᱱᱚᱝᱠᱟ ᱜᱮ ᱦᱩᱭᱩᱜ ᱠᱟᱱᱟ, ᱪᱮᱫᱟᱜ ᱥᱮ ᱮᱱᱛᱮᱫ ᱟᱢᱟᱜ ᱫᱷᱮᱭᱟᱱ ᱛᱤᱦᱤᱧ ᱱᱚᱣᱟ ᱞᱚᱴᱟ ᱨᱮᱭᱟᱜ ᱫᱟᱜ ᱨᱮᱜᱮ ᱛᱟᱦᱮᱸ ᱠᱟᱱᱟ, ᱚᱱᱟᱛᱮ ᱪᱮᱫ ᱦᱚᱸ ᱵᱟᱢ ᱧᱮᱞ ᱫᱟᱲᱮᱭᱟᱫᱟ ᱦᱚᱨ ᱨᱮ, ᱥᱮ ᱱᱚᱣᱟ ᱢᱚᱱᱫᱤᱨ ᱨᱮᱦᱚᱸ ᱪᱮᱫ ᱦᱚᱸ ᱵᱟᱢ ᱧᱮᱞ ᱫᱟᱲᱮᱭᱟᱫᱟ, ᱪᱮᱫᱟᱜ ᱥᱮ ᱮᱱᱛᱮᱫ ᱟᱢᱟᱜ ᱫᱷᱮᱭᱟᱱ ᱱᱚᱣᱟ ᱞᱚᱴᱟ ᱨᱮᱭᱟᱜ ᱫᱟᱜ ᱨᱮᱜᱮ ᱛᱟᱦᱮᱸ ᱠᱟᱱ ᱛᱟᱢᱟ, ᱯᱟᱥᱮᱡ ᱦᱤᱨᱤᱡᱚᱜ ᱛᱤᱧ, ᱚᱱᱟᱛᱮ ᱟᱢ ᱪᱮᱫ ᱦᱚᱸ ᱵᱟᱢ ᱧᱮᱞ ᱫᱟᱲᱮᱭᱟᱫᱟ᱾ ᱴᱷᱤᱠ ᱚᱱᱠᱟ ᱜᱮ ᱱᱚᱣᱟ ᱥᱚᱝᱥᱟᱨ ᱨᱮᱦᱚᱸ ᱦᱚᱲ ᱟᱠᱚᱣᱟᱜ ᱠᱟᱹᱢᱤ ᱵᱟᱝ ᱠᱟᱛᱮ ᱦᱚᱲ ᱠᱚ ᱧᱮᱞ ᱵᱟᱲᱟᱭᱮᱫ ᱠᱚᱣᱟ ᱡᱮ ᱱᱩᱭ ᱫᱚᱭ ᱦᱟᱱᱟᱭ ᱠᱟᱹᱢᱤᱭᱮᱫᱟ ᱥᱮ ᱱᱚᱣᱟᱭ ᱠᱟᱹᱢᱤᱭᱮᱫᱟ, ᱥᱮ ᱱᱩᱭ ᱫᱚ ᱴᱟᱥᱮ ᱜᱟᱛᱮᱜ ᱠᱟᱱᱟ, ᱥᱮ ᱱᱩᱭ ᱫᱚ ᱢᱳᱵᱟᱭᱤᱞᱮ ᱪᱟᱞᱟᱣ ᱮᱫᱟ, ᱥᱮ ᱱᱩᱭ ᱫᱚ ᱤᱱᱴᱟᱨᱱᱮᱴ ᱨᱮ ᱵᱤᱡᱤ ᱢᱮᱱᱟᱭᱟ, ᱦᱮᱸ ᱥᱮ ᱵᱟᱝ? ᱟᱠᱚᱣᱟᱜ ᱠᱟᱹᱢᱤ ᱵᱟᱝ ᱠᱟᱛᱮ ᱮᱴᱟᱜ ᱦᱚᱲ ᱜᱮᱠᱚ ᱧᱮᱞ ᱵᱟᱲᱟᱭᱮᱫ ᱠᱚᱣᱟ᱾ ᱚᱱᱟ ᱛᱮᱜᱮ ᱩᱱᱠᱩ ᱚᱱᱠᱟ ᱠᱚ ᱟᱹᱭᱠᱟᱹᱣ ᱮᱫᱟ᱾ ᱚᱱᱟᱛᱤᱧ ᱢᱮᱱᱟ ᱵᱚᱭᱦᱟ ᱡᱮ ᱱᱚᱣᱟ ᱥᱚᱝᱥᱟᱨ ᱨᱮ ᱦᱚᱲ ᱠᱚᱫᱚ ᱟᱞᱚᱢ ᱧᱮᱞ ᱵᱟᱲᱟ ᱠᱚᱣᱟ᱾ ᱟᱢ ᱟᱢᱟᱜ ᱪᱮᱫ ᱠᱟᱹᱢᱤ ᱠᱟᱱᱟ, ᱚᱱᱟ ᱢᱚᱱᱮ ᱞᱟᱜᱟᱣ ᱠᱟᱛᱮ ᱠᱟᱹᱢᱤ ᱢᱮ᱾ ᱪᱮᱫᱟᱜ ᱥᱮ ᱡᱩᱫᱤ ᱦᱚᱲ ᱜᱮᱢ ᱧᱮᱞ ᱵᱟᱲᱟ ᱠᱚᱣᱟ ᱵᱟᱝ, ᱛᱚᱵᱮ ᱠᱷᱟᱱ ᱱᱚᱣᱟ ᱫᱩᱱᱤᱭᱟᱹ ᱨᱮ ᱛᱤᱥ ᱦᱚᱸ ᱵᱟᱢ ᱥᱟᱠᱥᱮᱥ ᱫᱟᱲᱮᱭᱟᱜᱼᱟ᱾ ᱟᱭ ᱦᱳᱯ ᱱᱚᱣᱟ ᱵᱷᱤᱰᱤᱭᱳ ᱯᱮ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚ ᱯᱮ ᱦᱤᱲᱤᱧᱟ᱾ ᱪᱮᱱᱮᱞ ᱨᱮᱯᱮ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱯᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭᱤᱧ ᱟᱢ ᱞᱮᱠᱟᱱᱟᱜ᱾